ᱡᱟᱭᱡᱩᱜᱽ ᱡᱤᱭᱚᱱ ᱢᱮᱱᱫᱚ ᱡᱚᱛᱚ ᱫᱷᱚᱨᱚᱢ ᱨᱮᱜᱮ ᱡᱤᱭᱚᱱ ᱟᱨ ᱢᱚᱨᱚᱱ, ᱢᱮᱱᱫᱚ ᱥᱚᱨᱜᱚ ᱟᱨ ᱱᱚᱨᱚᱠ, ᱱᱚᱣᱟ ᱨᱮᱭᱟᱜ ᱫᱷᱟᱨᱚᱱᱟ ᱥᱮ ᱵᱤᱥᱣᱟᱹᱥ ᱫᱚ ᱢᱮᱱᱟᱜ ᱜᱮᱛᱟ ᱠᱚᱣᱟ᱾ ᱟᱨ ᱚᱱᱟ ᱤᱭᱟᱹᱛᱮ ᱡᱮᱱᱚ ᱯᱟᱯ ᱠᱷᱚᱡ, ᱠᱟᱹᱭ ᱠᱷᱚᱡ ᱢᱩᱠᱛᱤ ᱠᱚ ᱧᱟᱢ, ᱚᱱᱟ ᱞᱟᱹᱜᱤᱫ ᱛᱮ ᱦᱚᱲ ᱟᱹᱰᱤ ᱨᱚᱠᱚᱢ ᱠᱚ ᱠᱟᱹᱢᱤ ᱠᱟᱱᱟ ᱥᱮ ᱫᱷᱚᱨᱚᱢ ᱠᱚ ᱢᱟᱱᱟᱣ ᱵᱟᱛᱟᱣᱮᱫ ᱠᱟᱱᱟ᱾ ᱦᱚᱲ ᱥᱚᱢᱟᱡᱽ ᱨᱮ ᱱᱚᱣᱟ ᱡᱤᱭᱚᱱ ᱟᱨ ᱢᱚᱨᱚᱱ ᱨᱮᱭᱟᱜ ᱵᱤᱥᱣᱟᱹᱥ ᱦᱚᱸ ᱢᱮᱱᱟᱜ ᱜᱮᱭᱟ᱾ ᱪᱮᱫᱟᱜ ᱡᱮ ᱠᱟᱹᱴᱤᱡ ᱚᱠᱛᱮ ᱨᱮ ᱟᱞᱮ ᱜᱟᱹᱭ ᱜᱩᱯᱤ ᱜᱩᱯᱤ ᱥᱤᱠᱟᱹᱜ ᱞᱮ ᱢᱮᱱ ᱡᱚᱝ ᱮᱱᱟ᱾ ᱟᱫᱚ ᱥᱤᱠᱟᱹᱜ ᱚᱠᱛᱮ ᱨᱮ ᱡᱚᱛᱚ ᱦᱚᱲ ᱠᱚ ᱢᱮᱱ ᱠᱮᱫᱟ, "ᱵᱟᱨᱭᱟ ᱫᱚ ᱟᱞᱚᱯᱮ ᱥᱤᱠᱟᱹᱜᱼᱟ, ᱢᱤᱫᱴᱮᱡ ᱥᱤᱠᱟᱹᱜ ᱯᱮ ᱟᱨ ᱵᱟᱠᱷᱟᱡ ᱯᱮᱭᱟ᱾ ᱮᱱᱛᱮᱫ ᱢᱤᱫᱴᱮᱡ ᱥᱤᱠᱟᱹ ᱞᱮᱱᱠᱷᱟᱱ ᱫᱚ ᱡᱤᱭᱚᱱ ᱧᱟᱢᱚᱜᱼᱟ, ᱵᱟᱨᱭᱟ ᱥᱤᱠᱟᱹ ᱞᱮᱱᱠᱷᱟᱱ ᱢᱚᱨᱚᱱ, ᱚᱨᱛᱷᱟᱛ ᱢᱚᱨᱚᱱ ᱯᱩᱨᱤᱛᱮ ᱪᱟᱞᱟᱜ ᱦᱩᱭᱩᱜᱼᱟ᱾" ᱡᱤᱭᱚᱱ, ᱢᱚᱨᱚᱱ, ᱡᱤᱭᱚᱱ, ᱛᱟᱦᱞᱮ ᱯᱮᱭᱟ ᱥᱤᱠᱟᱹ᱾ ᱟᱨ ᱜᱚᱜᱚ ᱠᱚᱫᱚ ᱜᱚᱫᱟᱜ ᱦᱩᱭᱩᱜ ᱛᱟᱠᱚᱣᱟ᱾